ᱟᱨ ᱫᱮᱞᱟ ᱛᱮᱦᱮᱧ ᱵᱚᱱ ᱧᱮᱞ ᱮᱫᱟ ᱱᱚᱰᱮ ᱚᱠᱟ ᱫᱚᱵᱚᱱ ᱢᱮᱛᱟᱜ ᱠᱟᱱᱟ ᱪᱟᱱᱫᱩ ᱵᱟᱛᱷᱟᱱ, ᱚᱠᱟ ᱫᱚ ᱥᱟᱨᱟᱭᱟ ᱯᱨᱚᱠᱷᱚᱸᱰ ᱨᱮᱭᱟᱜ ᱪᱟᱱᱫᱩ ᱵᱟᱛᱷᱟᱱ ᱯᱚᱧᱪᱟᱭᱮᱛ ᱨᱮ, ᱚᱠᱟ ᱫᱚ ᱵᱮᱦᱜᱟ ᱟᱹᱛᱩ ᱨᱮᱭᱟᱜ ᱢᱤᱫ ᱱᱚᱰᱮ ᱡᱟᱦᱟᱸ ᱫᱩᱣᱟᱹᱨ ᱵᱚᱱ ᱧᱮᱞᱮᱫ ᱠᱟᱱᱟ, ᱱᱚᱣᱟ ᱫᱚ ᱚᱞ ᱪᱤᱠᱤ ᱤᱛᱩᱱ ᱟᱥᱲᱟ ᱡᱟᱦᱟᱸ ᱫᱚᱠᱚ ᱮᱛᱚᱦᱚᱵ ᱛᱟᱵᱚᱱ ᱞᱟᱹᱜᱤᱫ, ᱟᱨ ᱚᱱᱟ ᱞᱟᱹᱜᱤᱫ ᱜᱮ ᱛᱮᱦᱮᱧ ᱚᱞ ᱪᱤᱠᱤ ᱢᱟᱦᱟᱥᱚᱭ ᱠᱚ, ᱢᱟᱱᱚᱛᱟᱱ ᱯᱮᱲᱟ ᱠᱚ ᱛᱮᱦᱮᱧ ᱫᱟᱨᱟᱢ ᱠᱚ ᱞᱟᱹᱜᱤᱫ ᱟᱵᱚᱨᱮᱱ ᱱᱟᱪᱚᱱᱤᱭᱟᱹ ᱢᱟᱸᱫᱟᱲᱤᱭᱟᱹ ᱠᱚ ᱱᱚᱰᱮ ᱠᱚ ᱥᱚᱦᱚᱨ ᱥᱮᱴᱮᱨ ᱠᱟᱱ ᱛᱟᱵᱚᱱᱟ᱾ ᱟᱨ ᱠᱤᱪᱷᱩ ᱠᱷᱚᱱ ᱯᱚᱨ ᱜᱮ ᱟᱵᱚᱨᱮᱱ ᱯᱮᱲᱟ ᱦᱚᱲ ᱵᱚᱱ ᱧᱮᱞ ᱧᱟᱢ ᱠᱚᱣᱟ ᱱᱟᱦᱟᱜ᱾ ᱟᱨ ᱱᱚᱰᱮ ᱵᱚᱱ ᱧᱮᱞᱮᱫ ᱠᱚᱣᱟ ᱱᱚᱝᱠᱟᱛᱮ ᱱᱚᱜᱼᱚᱭ ᱫᱩᱣᱟᱹᱨ ᱡᱟᱦᱟᱸ ᱵᱚᱱ ᱧᱮᱞ ᱮᱫᱟ, ᱟᱭᱢᱟ ᱦᱚᱲ ᱠᱚ ᱡᱟᱨᱣᱟ ᱟᱠᱟᱱ ᱛᱟᱵᱚᱱᱟ, ᱡᱟᱦᱟᱸ ᱫᱚ ᱟᱵᱚ ᱦᱚᱲ ᱦᱚᱯᱚᱱᱟᱜ ᱨᱤᱛᱤ ᱨᱮᱣᱟᱡᱽ ᱟᱹᱨᱤᱪᱟᱹᱞᱤ ᱞᱮᱠᱟᱛᱮ ᱮᱱᱮᱡ ᱥᱮᱨᱮᱧ ᱟᱛᱮ ᱛᱩᱢᱫᱟᱜ ᱴᱟᱢᱟᱠ ᱟᱛᱮ ᱚᱠᱟ ᱫᱚ ᱛᱮᱦᱮᱧ ᱚᱞ ᱪᱤᱠᱤ ᱤᱛᱩᱱ ᱟᱥᱲᱟ ᱠᱚ ᱮᱛᱚᱦᱚᱵ ᱛᱟᱵᱚᱱ ᱞᱟᱹᱜᱤᱫ, ᱚᱠᱟ ᱫᱚᱵᱚᱱ ᱢᱮᱱ ᱠᱮᱭᱟ ᱥᱟᱨᱟᱭᱟ ᱯᱨᱚᱠᱷᱚᱸᱰ ᱪᱟᱱᱫᱩ ᱵᱟᱛᱷᱟᱱ ᱯᱚᱧᱪᱟᱭᱮᱛ ᱨᱮᱭᱟᱜ ᱢᱤᱫ ᱵᱟᱹᱦᱜᱟᱹ ᱟᱛᱳ ᱨᱮ᱾ ᱟᱨ ᱱᱚᱝᱠᱟᱛᱮ ᱟᱭᱢᱟ ᱯᱮᱲᱟ ᱦᱚᱲ ᱠᱚ ᱡᱟᱨᱣᱟ ᱟᱠᱟᱱ ᱛᱟᱵᱚᱱᱟ ᱟᱨᱤᱧ ᱧᱮᱞ ᱦᱚᱪᱚᱭᱮᱫ ᱵᱚᱱᱟ᱾ ᱱᱚᱰᱮ ᱯᱩᱨᱟᱹ ᱨᱳᱰ ᱨᱮ ᱡᱟᱨᱣᱟ ᱟᱠᱟᱱ ᱛᱟᱵᱚᱱᱟ ᱠᱚ᱾ ᱟᱨ ᱱᱚᱝᱠᱟ ᱛᱮᱵᱚᱱ ᱧᱮᱞ ᱮᱫᱟ ᱡᱟᱦᱟᱸ ᱫᱚ ᱨᱳᱰ ᱠᱟᱱᱟ, ᱱᱚᱣᱟ ᱠᱚᱴᱷᱤᱭᱟ ᱠᱷᱚᱱ ᱱᱚᱱᱤᱦᱟᱴ ᱢᱮᱱ ᱨᱳᱰ ᱠᱟᱱ ᱛᱟᱵᱚᱱᱟ᱾ ᱟᱨ ᱚᱱᱠᱟ ᱞᱮᱠᱟᱛᱮ ᱱᱚᱰᱮ ᱠᱚ ᱫᱟᱜ ᱠᱚ ᱟᱹᱜᱩ ᱠᱟᱜ ᱛᱟᱵᱚᱱᱟ, ᱡᱟᱦᱟᱸ ᱫᱚ ᱱᱚᱰᱮ ᱱᱟᱦᱟᱜ ᱡᱟᱸᱜᱟ ᱫᱟᱵ ᱦᱩᱭᱩᱜᱼᱟ᱾ ᱟᱨ ᱱᱚᱰᱮ ᱠᱷᱚᱱ ᱜᱮ ᱩᱱᱠᱩ ᱢᱟᱱᱚᱛᱟᱱ ᱯᱮᱲᱟ ᱫᱚ ᱵᱟᱹᱭ ᱵᱟᱹᱭᱛᱮ ᱱᱚᱣᱟ ᱰᱟᱦᱟᱨ ᱛᱮᱠᱚ ᱤᱫᱤ ᱠᱚ ᱛᱟᱵᱚᱱᱟ, ᱡᱟᱦᱟᱸ ᱫᱚ ᱱᱟᱦᱟᱜ ᱫᱩᱲᱩᱵ ᱡᱟᱭᱜᱟ ᱠᱚ ᱵᱮᱱᱟᱣ ᱟᱠᱟᱫ ᱛᱟᱵᱚᱱᱟ, ᱚᱸᱰᱮ ᱜᱮᱠᱚ ᱥᱚᱦᱚᱨ ᱥᱮᱴᱮᱨᱚᱜ ᱛᱟᱵᱚᱱᱟ᱾ ᱢᱟ ᱮᱸᱰᱮᱠᱷᱟᱱ ᱞᱟᱭᱤᱱ ᱨᱮ ᱡᱚᱛᱚ ᱦᱚᱲ ᱯᱮ ᱛᱟᱦᱮᱱ ᱛᱟᱵᱚᱱᱟ ᱵᱷᱤᱰᱤᱭᱳ ᱨᱮ, ᱟᱨᱦᱚᱸ ᱱᱚᱝᱠᱟ ᱜᱮ ᱧᱮᱞ ᱦᱚᱪᱚ ᱵᱚᱱᱟ ᱛᱟᱭᱚᱢ ᱥᱮᱫ᱾ ᱢᱟ ᱮᱱᱠᱷᱟᱱ ᱱᱚᱰᱮ ᱦᱤᱡᱩᱜᱚᱜ ᱛᱟᱵᱚᱱ ᱢᱮ ᱟᱨ ᱥᱟᱱᱟᱢ ᱦᱚᱲ ᱥᱟᱢᱟᱝ ᱨᱮ ᱟᱢᱟᱜ ᱫᱟᱢᱟᱱ ᱠᱟᱛᱷᱟ ᱞᱟᱹᱭ ᱟᱸᱡᱚᱢ ᱠᱚ ᱛᱟᱵᱚᱱ ᱢᱮ᱾ ᱢᱮᱨᱤ ᱥᱚᱨᱮᱱ, ᱡᱟᱦᱟᱸ ᱫᱚ ᱵᱚᱝᱥᱤ ᱯᱨᱚᱠᱷᱚᱸᱰ ᱠᱷᱚᱱ ᱥᱚᱦᱚᱨ ᱥᱮᱴᱮᱨ ᱠᱟᱱ ᱛᱟᱵᱚᱱ, ᱡᱟᱦᱟᱸ ᱫᱚᱵᱚᱱ ᱢᱮᱱ ᱠᱮᱫ ᱵᱟᱸᱠᱟ ᱡᱮᱞᱟ ᱠᱷᱚᱱ, ᱟᱨ ᱥᱚᱢᱟᱡᱽ ᱥᱩᱥᱟᱹᱨᱤᱭᱟᱹ ᱦᱚᱸ ᱠᱟᱱ ᱛᱟᱵᱚᱱᱟ᱾ ᱮᱸᱰᱮᱠᱷᱟᱱ ᱢᱟ ᱢᱮᱨᱤ ᱥᱚᱨᱮᱱᱟᱜ ᱛᱤᱨᱮ ᱢᱟᱭᱤᱠ ᱤᱧ ᱪᱟᱞ ᱛᱟᱵᱚᱱᱟ᱾ ᱤᱧ ᱫᱚ ᱠᱟᱹᱱᱟᱹᱧ ᱵᱟᱸᱠᱟ ᱡᱮᱞᱟ ᱨᱮᱱ, ᱵᱚᱝᱥᱤ ᱯᱨᱚᱠᱷᱚᱸᱰ, ᱟᱛᱳ ᱛᱟᱞᱮ ᱠᱩᱭᱞᱤᱡᱳᱨ ᱵᱟᱛᱷᱱᱟ ᱵᱚᱨᱚᱱ᱾ ᱟᱫᱚ ᱤᱧ ᱫᱚ ᱟᱹᱰᱤ ᱟᱸᱴᱤᱧ ᱚᱞᱚᱜ ᱟᱹᱠᱤᱞ ᱵᱟᱝ ᱟᱱᱟᱜ ᱦᱚᱲ ᱠᱟᱹᱱᱟᱹᱧ᱾ ᱚᱞᱚᱜ ᱟᱹᱠᱤᱞ ᱵᱟᱝ ᱟᱱᱟᱜ ᱦᱚᱲ ᱠᱟᱹᱱᱟᱹᱧ᱾ ᱟᱫᱚ ᱚᱱᱟᱛᱮ ᱟᱯᱮ ᱠᱚ ᱥᱟᱢᱟᱝ ᱨᱮ ᱟᱹᱰᱤ ᱟᱹᱰᱤ ᱨᱟᱜ ᱩᱰᱩᱠ ᱠᱟᱱ ᱛᱤᱧᱟᱹ᱾ ᱤᱧ ᱨᱮᱱ ᱟᱭᱳ ᱵᱟᱵᱟ ᱫᱚ ᱟᱹᱰᱤ ᱟᱸᱴ ᱵᱟᱹᱜᱤ ᱫᱚᱦᱚ ᱞᱤᱫᱤᱧᱟ᱾ ᱤᱧ ᱫᱚ ᱟᱯᱮ ᱠᱚ ᱧᱮᱞᱛᱮ, ᱱᱤᱱᱟᱹᱜ ᱢᱟᱱᱣᱟ ᱧᱮᱞᱛᱮ ᱤᱧ ᱫᱚ ᱟᱹᱰᱤ ᱟᱸᱴ ᱡᱤᱣᱤ ᱨᱟᱜᱚᱜ ᱠᱟᱱ ᱛᱤᱧᱟᱹ᱾ ᱤᱧ ᱫᱚ ᱚᱞ ᱦᱚᱸ ᱵᱟᱹᱧ ᱵᱟᱲᱟᱭᱟ ᱟᱨ ᱪᱮᱫ ᱟᱭᱳ ᱵᱟᱵᱟ ᱫᱚ ᱟᱹᱰᱤ ᱵᱷᱟᱹᱜᱤ ᱠᱤᱱ ᱫᱚᱦᱚ ᱠᱤᱫᱤᱧᱟ᱾ ᱟᱫᱚ ᱱᱤᱛᱚᱜ ᱫᱚ ᱱᱚᱜᱼᱚᱭ ᱱᱚᱝᱠᱟ ᱥᱟᱹᱨᱤᱜᱮ ᱡᱟᱦᱟᱸ ᱨᱮ ᱤᱧ ᱨᱮᱱ ᱡᱩᱨᱤ ᱵᱟᱵᱟ ᱦᱚᱸ ᱱᱚᱝᱠᱟ ᱜᱮ ᱚᱞᱚᱜ ᱟᱹᱠᱤᱞ ᱡᱟᱜᱮᱭ ᱵᱟᱲᱟᱭ ᱵᱚᱞᱮ, ᱟᱫᱚ ᱥᱚᱢᱟᱡᱽ ᱛᱟᱞᱟ ᱨᱮᱫᱚ ᱞᱟᱦᱟ ᱛᱟᱭᱚᱢᱚᱜ ᱞᱟᱹᱜᱤᱫ ᱫᱚ ᱟᱹᱰᱤ ᱟᱸᱴ ᱥᱩᱨᱩᱜ ᱜᱮᱭᱟᱭ ᱵᱚᱞᱮ, ᱵᱟᱝ ᱢᱮᱱᱛᱮ ᱫᱚ ᱵᱟᱝ᱾ ᱤᱧ ᱨᱮᱱ ᱡᱩᱨᱤ ᱵᱟᱵᱟ ᱧᱮᱞᱛᱮ ᱤᱧ ᱫᱚ, ᱤᱧ ᱨᱮᱱ ᱡᱩᱨᱤ ᱵᱟᱵᱟᱭ ᱞᱟᱹᱭᱟᱹᱧᱟᱹ, "ᱫᱮᱞᱟ ᱵᱚᱞᱮ ᱱᱚᱝᱠᱟᱱ ᱱᱚᱝᱠᱟᱱ ᱥᱚᱢᱟᱡᱽ ᱛᱟᱞᱟ ᱨᱮ ᱠᱚ ᱦᱚᱦᱚ ᱟᱠᱟᱫᱟ, ᱫᱮᱞᱟ ᱞᱟᱝ ᱪᱟᱞᱟᱜᱼᱟ᱾" ᱟᱫᱚ ᱥᱚᱢᱟᱡᱽ ᱛᱟᱞᱟ ᱨᱮᱭ ᱢᱮᱛᱟᱣᱟᱹᱧ ᱠᱷᱟᱡ, ᱚᱞᱚᱜ ᱟᱹᱠᱤᱞ ᱜᱮᱭᱟᱱ ᱞᱟᱹᱜᱤᱫ ᱟᱸᱡᱚᱢ ᱡᱚᱝ ᱫᱮᱞᱟ ᱞᱟᱝ ᱪᱟᱞᱟᱜᱼᱟ᱾ ᱟᱢ ᱢᱟ ᱵᱟᱢ ᱵᱟᱰᱟᱭ ᱨᱮᱦᱚᱸ ᱫᱮᱞᱟ ᱪᱟᱞᱟᱜ ᱢᱮ, ᱫᱩᱲᱩᱵ ᱥᱚᱸᱜᱮᱭᱟᱹᱧ ᱢᱮ᱾ ᱚᱱᱟᱛᱮ ᱫᱩᱲᱩᱵ ᱥᱚᱸᱜᱮ ᱞᱟᱹᱜᱤᱫ ᱤᱧ ᱦᱤᱡᱩᱜ ᱠᱟᱱᱟ ᱵᱮᱪᱟᱨᱟ᱾ ᱤᱧ ᱫᱚ ᱚ ᱟ ᱚᱞᱚᱜ ᱦᱚᱸ ᱵᱟᱹᱧ ᱵᱟᱲᱟᱭᱟ ᱟᱨ ᱯᱟᱲᱦᱟᱜ ᱦᱚᱸ ᱵᱟᱹᱧ ᱵᱟᱲᱟᱭᱟ᱾ ᱤᱧ ᱫᱚ ᱢᱤᱱᱟᱹᱧᱟ ᱥᱟᱹᱨᱤᱜᱮ ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ ᱢᱟᱱᱣᱟ ᱠᱟᱹᱱᱟᱹᱧ᱾ ᱟᱫᱚ ᱤᱧ ᱫᱚ ᱥᱟᱹᱨᱤᱭᱟᱜ ᱢᱤᱫ ᱠᱟᱹᱴᱤᱡ ᱠᱷᱚᱡ ᱢᱤᱫᱴᱮᱱ ᱯᱟᱲᱦᱟᱜ ᱦᱚᱸ ᱵᱟᱹᱧ ᱵᱟᱲᱟᱭᱟ, ᱚ ᱟ ᱦᱚᱸ ᱵᱟᱹᱧ ᱪᱮᱫ ᱞᱮᱫᱟ᱾ ᱟᱨ ᱠᱟᱹᱢᱤ ᱫᱚ ᱡᱚᱛᱚᱣᱟᱜ ᱜᱤᱧ ᱵᱟᱲᱟᱭᱟ, ᱢᱟᱱᱞᱤᱭᱟ ᱚᱞᱚᱜ ᱯᱟᱲᱦᱟᱜ ᱵᱟᱹᱧ ᱵᱟᱲᱟᱭ ᱛᱮ ᱦᱚᱲ ᱧᱮᱞᱛᱮ ᱟᱯᱮ ᱠᱚ ᱱᱤᱛᱤᱧ ᱧᱮᱞᱮᱫ ᱯᱮᱭᱟ, ᱟᱹᱠᱤᱞᱟᱱ ᱦᱚᱲ ᱯᱮ ᱫᱩᱲᱩᱵ ᱟᱠᱟᱱᱟ, ᱞᱟᱹᱴᱩ ᱞᱟᱹᱴᱩ ᱦᱚᱲ ᱵᱮᱨᱮᱡᱽ ᱨᱮᱠᱚ ᱫᱩᱲᱩᱵ ᱟᱠᱟᱱᱟ, ᱞᱟᱹᱴᱩ ᱞᱟᱹᱴᱩ ᱦᱚᱲ ᱠᱟᱜᱚᱡᱽ ᱠᱚ ᱯᱟᱥᱱᱟᱣ ᱠᱟᱫᱟ ᱢᱮᱫ ᱥᱟᱢᱟᱝ ᱨᱮ᱾ ᱤᱧ ᱫᱚ ᱮᱱᱛᱮ ᱮᱠᱫᱚᱢᱤᱧ ᱠᱟᱹᱲᱤ ᱜᱮᱭᱟ, ᱵᱟᱹᱧ ᱧᱮᱧᱮᱞᱟ᱾ ᱢᱮᱱᱠᱷᱟᱡ ᱥᱚᱰᱚᱜ ᱨᱮᱦᱚᱸᱧ ᱛᱟᱹᱠᱤᱡᱚᱜᱼᱟ, ᱥᱚᱰᱚᱜ ᱨᱮᱦᱚᱸᱧ ᱵᱷᱤᱸᱫᱟᱹᱲᱚᱜᱼᱟ, ᱥᱚᱰᱚᱜ ᱨᱮᱦᱚᱸᱧ ᱧᱩᱨᱩᱜᱼᱟ, ᱠᱷᱩᱱᱴᱤ ᱨᱮᱦᱚᱸᱧ ᱛᱟᱹᱠᱤᱡᱚᱜᱼᱟ, ᱚᱱᱠᱟᱱ ᱠᱟᱹᱲᱤ ᱦᱚᱲ ᱠᱟᱹᱱᱟᱹᱧ᱾ ᱟᱫᱚ ᱛᱤᱦᱤᱧ ᱱᱚᱜᱼᱚᱭ ᱥᱚᱢᱟᱡᱽ ᱛᱟᱞᱟ ᱨᱮᱠᱚ ᱦᱚᱦᱚ ᱟᱠᱟᱫ ᱵᱚᱱ, ᱥᱚᱢᱟᱡᱽ ᱛᱟᱞᱟ ᱨᱮᱠᱚ ᱦᱚᱦᱚ ᱟᱠᱟᱫ ᱵᱚᱱ ᱟᱹᱠᱤᱞᱟᱱ ᱦᱚᱲ, ᱡᱮᱢᱚᱱ ᱱᱩᱠᱩᱣᱟᱜ ᱠᱟᱛᱷᱟ ᱵᱚᱱ ᱟᱸᱡᱚᱢ ᱫᱚᱦᱚᱭ ᱛᱟᱠᱚᱣᱟ, ᱡᱮᱢᱚᱱ ᱟᱵᱚ ᱠᱚᱨᱮᱱ ᱜᱤᱫᱽᱨᱟᱹ ᱵᱩᱛᱨᱩ ᱡᱟᱭᱡᱩᱜᱽ ᱫᱷᱟᱹᱵᱤᱡ ᱡᱮᱢᱚᱱ ᱟᱹᱠᱤᱞ ᱠᱚ ᱦᱟᱹᱨ ᱡᱚᱝ ᱟᱨ ᱟᱹᱠᱤᱞ ᱰᱟᱦᱟᱨ ᱠᱚ ᱛᱟᱲᱟᱢ ᱛᱟᱵᱚᱱ᱾ ᱪᱮᱫᱟᱜ ᱤᱧ ᱞᱮᱠᱟ ᱠᱟᱹᱲᱤ ᱡᱮᱢᱚᱱ ᱟᱞᱚ ᱠᱚ ᱛᱟᱦᱮᱱ, ᱩᱱᱟᱹᱜ ᱠᱟᱹᱲᱤᱭᱟᱹᱧ᱾ ᱟᱫᱚ ᱚᱱᱟᱛᱮ ᱤᱧ ᱞᱮᱠᱟ ᱫᱚ ᱜᱤᱫᱽᱨᱟᱹ ᱵᱩᱛᱨᱩ ᱫᱚ ᱟᱞᱚ ᱠᱚ ᱛᱟᱦᱮᱱ ᱛᱟᱵᱚᱱ᱾ ᱚᱱᱟᱛᱮ ᱢᱤᱫᱴᱮᱱ ᱚᱠᱠᱷᱚᱨ ᱦᱚᱸ ᱵᱟᱹᱧ ᱧᱮᱞ ᱴᱷᱤᱠ ᱮᱫᱟ ᱤᱧ ᱫᱚ᱾ ᱤᱧ ᱨᱮᱱ ᱜᱤᱫᱽᱨᱟᱹ ᱠᱚ ᱯᱟᱲᱦᱟᱣ ᱤᱧᱟᱹ, ᱛᱚ ᱤᱧ ᱨᱮᱱ ᱜᱤᱫᱽᱨᱟᱹ ᱠᱚ ᱚᱞ ᱟᱹᱧᱟᱹ, ᱟᱫᱚ ᱚᱱᱟ ᱨᱮᱦᱚᱸ ᱤᱧ ᱫᱚ ᱵᱟᱹᱧ ᱵᱟᱰᱟᱭ ᱦᱚᱲ ᱫᱚ ᱵᱚᱞᱮᱧ ᱚᱞ ᱡᱩᱴᱤᱡᱼᱟ, ᱪᱮᱫ ᱪᱚᱠᱚ ᱚᱞ ᱵᱚᱞᱮ, ᱚᱱᱟ ᱦᱚᱸᱧ ᱚᱞ ᱡᱩᱴᱤᱡᱼᱟ᱾ ᱟᱫᱚ ᱟᱵᱚ ᱠᱚᱨᱮᱱ ᱜᱤᱫᱽᱨᱟᱹ, ᱜᱚᱜᱚ ᱠᱚ ᱵᱟᱵᱟ ᱠᱚ, ᱢᱟ ᱟᱸᱡᱚᱢ ᱠᱟᱜ ᱯᱮ, ᱤᱧ ᱫᱚ ᱥᱟᱹᱨᱤᱜᱤᱧ ᱡᱚᱱᱚᱢ ᱠᱟᱹᱲᱤ ᱠᱟᱱᱟ, ᱵᱟᱹᱧ ᱧᱮᱞ ᱧᱟᱢ ᱮᱫᱟ᱾ ᱟᱫᱚ ᱟᱵᱚ ᱠᱚᱨᱮᱱ ᱜᱤᱫᱽᱨᱟᱹ ᱵᱩᱛᱨᱩ ᱱᱩᱱᱟᱹᱜ ᱦᱚᱲ ᱵᱚᱱ ᱡᱟᱢᱟᱣ ᱟᱠᱟᱱ, ᱡᱮᱢᱚᱱ ᱚᱱᱠᱟ ᱟᱞᱚ ᱠᱚ ᱛᱟᱦᱮᱱ ᱛᱟᱵᱚᱱ, ᱡᱮᱢᱚᱱ ᱟᱹᱠᱤᱞ ᱰᱟᱦᱟᱨ ᱛᱮᱠᱚ ᱟᱹᱭᱩᱨᱚᱜ ᱛᱟᱵᱚᱱ ᱟᱨ ᱞᱟᱦᱟ ᱠᱚ ᱵᱟᱲᱦᱟᱜ ᱛᱟᱵᱚᱱ ᱟᱨ ᱥᱚᱢᱟᱡᱽ ᱛᱟᱞᱟ ᱨᱮᱠᱚ ᱛᱟᱦᱮᱱ ᱛᱟᱵᱚᱱ ᱟᱨ ᱟᱜᱮ ᱠᱚ ᱛᱟᱲᱟᱢ ᱛᱟᱵᱚᱱ ᱟᱨ ᱢᱤᱫ ᱫᱤᱱ ᱨᱮ ᱦᱚᱲ ᱠᱚ ᱵᱮᱱᱟᱜ ᱛᱟᱵᱚᱱ᱾ ᱢᱟ ᱟᱫᱚ ᱟᱸᱡᱚᱢ ᱯᱮ, ᱚᱱᱟ ᱨᱮᱦᱚᱸ ᱟᱲᱟᱝ ᱛᱮᱦᱚᱸᱧ ᱞᱟᱹᱭ ᱟᱯᱮᱭᱟ, ᱟᱲᱟᱝ ᱛᱮᱦᱚᱸᱧ ᱞᱟᱹᱭ ᱟᱯᱮᱭᱟ᱾